ᱯᱟᱵᱽᱞᱤᱠ ᱟᱲᱟᱝ ᱪᱮᱱᱮᱞ ᱨᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱢᱤᱫ ᱚᱱᱠᱟᱱ ᱜᱚᱢᱠᱮᱧ ᱟᱹᱜᱩ ᱟᱠᱟᱫᱮᱭᱟ, ᱡᱟᱦᱟᱸᱭ ᱫᱚ ᱡᱷᱟᱲᱠᱷᱚᱸᱰ ᱟᱱᱫᱳᱞᱚᱱ ᱨᱮ ᱛᱟᱦᱮᱸ ᱠᱟᱱᱟ᱾ ᱯᱩᱨᱤ ᱡᱤᱱᱫᱮᱜᱤ ᱩᱱᱤ ᱡᱷᱟᱲᱠᱷᱚᱸᱰ ᱟᱱᱫᱳᱞᱚᱱ ᱨᱮ ᱵᱤᱛᱟᱹᱣ ᱠᱮᱫᱟ᱾ ᱱᱤᱛ ᱫᱚ ᱦᱟᱲᱟᱢ ᱚᱵᱚᱥᱛᱷᱟ ᱨᱮ ᱦᱮᱡ ᱮᱱᱟ, ᱢᱮᱱᱠᱷᱟᱱ ᱩᱱᱤ ᱜᱚᱢᱠᱮ ᱱᱤᱛ ᱦᱟᱹᱵᱤᱡ ᱡᱷᱟᱲᱠᱷᱚᱸᱰ ᱟᱱᱫᱳᱞᱚᱱᱠᱟᱨᱤ ᱭᱟᱜ ᱯᱚᱭᱥᱟ ᱵᱟᱭ ᱧᱟᱢ ᱮᱫᱟ᱾ ᱟᱨ ᱦᱟᱢᱮᱥᱟ ᱱᱩᱭ ᱫᱚ ᱡᱷᱟᱲᱠᱷᱚᱸᱰ ᱟᱱᱫᱳᱞᱚᱱ ᱨᱮ ᱛᱟᱦᱮᱸ ᱠᱟᱱᱟ᱾ ᱫᱮᱞᱟ ᱟᱭᱟᱜ ᱢᱚᱪᱟ ᱠᱷᱚᱱ ᱵᱚᱱ ᱟᱸᱡᱚᱢᱟ᱾ ᱛᱚᱵᱮ ᱜᱚᱢᱠᱮ, ᱟᱢ ᱛᱮᱦᱮᱧ ᱱᱚᱣᱟ ᱯᱟᱵᱽᱞᱤᱠ ᱟᱲᱟᱝ ᱤᱭᱩᱴᱤᱭᱩᱵᱽ ᱪᱮᱱᱮᱞ ᱨᱮ ᱟᱢᱤᱧ ᱥᱟᱹᱜᱩᱱ ᱫᱟᱨᱟᱢᱮᱫ ᱢᱮᱭᱟ᱾ ᱟᱢ ᱠᱷᱟᱴᱚ ᱢᱟᱪᱷᱟ ᱟᱢᱟᱝ ᱩᱯᱨᱩᱢᱮᱢ ᱞᱟᱹᱭᱟ᱾ ᱦᱮᱸ, ᱡᱚᱦᱟᱨ ᱜᱮ ᱥᱟᱦᱮᱵᱽ᱾ ᱤᱧ ᱫᱚ ᱛᱩᱛᱷᱩᱣᱟ ᱦᱟᱸᱥᱫᱟᱜ ᱠᱟᱹᱱᱟᱹᱧ, ᱟᱛᱳ ᱠᱟᱹᱥᱤᱰᱤ, ᱛᱷᱟᱱᱟ ᱵᱮᱸᱜᱟᱵᱟᱸᱫᱽ, ᱡᱮᱞᱟ ᱜᱤᱨᱤᱰᱤ᱾ ᱛᱚᱵᱮ ᱱᱚᱣᱟ ᱡᱷᱟᱲᱠᱷᱚᱸᱰ ᱟᱱᱫᱳᱞᱚᱱ ᱨᱮ ᱤᱧ ᱫᱚ ᱥᱩᱨᱩ ᱠᱷᱚᱡ ᱵᱷᱟᱜᱤᱧ ᱦᱟᱛᱟᱣ ᱠᱟᱜᱼᱟ᱾ ᱛᱚ 73-74 ᱨᱮ ᱯᱩᱨᱟᱱᱟ ᱡᱮᱞ ᱵᱷᱟᱨᱚ ᱚᱵᱷᱤᱭᱟᱱ ᱨᱮ ᱚᱸᱰᱮᱭ ᱵᱚᱞᱚ ᱠᱟᱱᱟ, 1 ᱢᱟᱹᱦᱱᱟᱹ 5 ᱫᱤᱱ ᱨᱮᱞᱮ ᱚᱰᱚᱠ ᱠᱟᱱᱟ᱾ ᱚᱠᱟ ᱯᱩᱨᱟᱱᱟ ᱡᱮᱞ? ᱜᱤᱨᱤᱰᱤ ᱡᱮᱞ? ᱜᱤᱨᱤᱰᱤ ᱡᱮᱞ, ᱯᱩᱨᱟᱱᱟ ᱜᱤᱨᱤᱰᱤ ᱡᱮᱞ᱾ ᱚᱸᱰᱮ 1 ᱢᱟᱹᱦᱱᱟᱹ 5 ᱫᱤᱱ ᱡᱮᱞ ᱵᱷᱟᱨᱚ ᱚᱵᱷᱤᱭᱟᱱ ᱞᱮ ᱵᱚᱞᱚ ᱠᱟᱱᱟ᱾ ᱚᱸᱰᱮ ᱠᱷᱚᱡ ᱫᱚ ᱠᱟᱛᱮ ᱨᱮ ᱵᱤᱪᱟᱹᱨ ᱵᱟᱹᱭᱥᱤ ᱰᱮᱞᱤ ᱦᱤᱡᱩᱜ ᱪᱟᱞᱟᱜ ᱠᱟᱱ ᱛᱟᱦᱮᱱᱟ ᱡᱷᱟᱞᱟᱠᱰᱤᱦᱟ ᱨᱮ᱾ ᱟᱨ ᱱᱤᱛ ᱦᱟᱹᱵᱤᱡ ᱤᱧ ᱫᱚ ᱠᱳᱭ ᱯᱮᱱᱥᱚᱱ ᱭᱟ ᱠᱳᱭ ᱤᱭᱟᱹ, ᱱᱤᱛ ᱫᱚ ᱵᱟᱦᱨᱮ ᱨᱮ ᱛᱷᱚᱲᱟ ᱤᱧ ᱫᱩᱧ ᱪᱟᱞᱟᱣ ᱠᱟᱱ ᱛᱟᱦᱮᱸᱜᱼᱟ ᱠᱟᱹᱢᱤ, ᱥᱟᱹᱨᱤᱭᱟᱹ ᱨᱮᱜᱮ, ᱵᱟᱜᱟᱱ ᱨᱮ, ᱫᱷᱚᱨᱚᱢᱥᱟᱞᱟ ᱨᱮ᱾ ᱚᱱᱟᱛᱮ ᱱᱚᱛᱮ ᱫᱚ ᱱᱤᱛ ᱫᱚ ᱵᱟᱹᱧ ᱵᱩᱡᱽ ᱵᱟᱲᱟᱭᱮᱫ ᱛᱟᱦᱮᱸ, ᱵᱟᱹᱧ ᱦᱮᱡ ᱫᱟᱲᱮᱭᱟᱜ ᱠᱟᱱ ᱛᱟᱦᱮᱸᱜᱼᱟ᱾ ᱟᱫᱚ ᱱᱚᱣᱟ ᱤᱧ ᱯᱚᱭᱥᱟ ᱧᱟᱢ ᱫᱚ ᱡᱟᱹᱨᱩᱲ ᱠᱟᱱ ᱛᱤᱧᱟᱹ᱾ ᱟᱢ ᱚᱠᱚᱭ ᱴᱷᱮᱡ ᱱᱚᱣᱟᱢ ᱟᱨᱡᱤᱢ ᱫᱚᱦᱚᱭᱮᱫᱟ? ᱢᱩᱠᱷᱭᱚᱢᱚᱱᱛᱨᱤ ᱥᱟᱦᱮᱵᱽ ᱟᱨ ᱱᱚᱛᱮ ᱠᱚᱭ ᱱᱤᱛ ᱠᱟᱛᱮ ᱢᱮᱱ ᱱᱮᱛᱟ ᱤᱭᱟᱹ ᱠᱚ, ᱩᱱᱠᱩ ᱴᱷᱮᱡ ᱦᱚᱸ ᱟᱨᱡᱤ ᱫᱚ ᱡᱚᱛᱚ ᱴᱷᱮᱡ ᱜᱤᱧ ᱫᱚᱦᱚᱭᱮᱫᱟ᱾ ᱟᱢ ᱫᱚ ᱡᱷᱟᱲᱠᱷᱚᱸᱰ ᱟᱱᱫᱳᱞᱚᱱᱠᱟᱨᱤ ᱨᱮᱭᱟᱜ ᱯᱚᱭᱥᱟ ᱫᱚ ᱵᱟᱢ ᱧᱟᱢ ᱮᱫᱟ? ᱵᱟᱹᱧ ᱧᱟᱢ ᱮᱫᱟ᱾ ᱟᱢ ᱡᱷᱟᱲᱠᱷᱚᱸᱰ ᱟᱱᱫᱳᱞᱚᱱ ᱚᱠᱛᱮ ᱨᱮ ᱛᱤᱱᱟᱹᱜ ᱟᱢᱟᱝ ᱜᱚᱲᱚ ᱛᱟᱦᱮᱸ ᱠᱟᱱᱟ? ᱜᱚᱲᱚ ᱫᱚ ᱟᱭᱢᱟ ᱦᱚᱲ ᱞᱮ, ᱵᱮᱝᱜᱟᱵᱟᱫᱽ ᱯᱨᱚᱠᱷᱚᱸᱰ ᱨᱮᱱ ᱛᱤᱱᱟᱹᱜ ᱛᱤᱱᱟᱹᱜ ᱦᱚᱲ ᱪᱚᱞᱮ ᱵᱚᱞᱚ ᱟᱠᱟᱱᱟ ᱵᱚᱞᱮ᱾ ᱵᱮᱝᱜᱟᱵᱟᱫᱽ ᱯᱨᱚᱠᱷᱚᱸᱰ᱾ ᱡᱷᱟᱲᱠᱷᱚᱸᱰ ᱟᱱᱫᱳᱞᱚᱱ ᱚᱠᱛᱮ ᱨᱮ ᱟᱢ ᱜᱤᱨᱤᱰᱤᱦ ᱡᱮᱞ ᱮᱢ ᱵᱚᱞᱚ ᱞᱮᱱᱟ? ᱦᱮᱸ᱾ ᱛᱤᱥᱚᱜ 1974-75 ᱨᱮᱭᱟᱜ ᱵᱟᱛ ᱠᱟᱱᱟ? 73, 74᱾ 1974 ᱨᱮᱭᱟᱜ? ᱦᱮᱸ᱾ ᱵᱟᱛ ᱠᱟᱱᱟ᱾ ᱦᱮᱸ᱾ ᱛᱤᱱᱟᱹᱜ ᱦᱚᱲ ᱯᱮ ᱵᱚᱞᱚ ᱞᱮᱱᱟ ᱩᱱ ᱨᱮᱫᱚ? ᱵᱚᱞᱚ ᱞᱮᱱᱟᱞᱮ ᱠᱚᱢ ᱥᱮ ᱠᱚᱢ 105 ᱟᱫᱢᱤ ᱯᱨᱚᱠᱷᱚᱸᱰ ᱟᱱᱫᱟᱨ ᱨᱮ᱾ ᱵᱮᱝᱜᱟᱵᱟᱫᱽ ᱠᱷᱚᱱ ᱛᱤᱱᱟᱹᱜ ᱯᱮ ᱵᱚᱞᱚ ᱞᱮᱱᱟ? ᱵᱮᱝᱜᱟᱵᱟᱫᱽ ᱠᱷᱚᱡ ᱜᱮ ᱵᱟᱱᱟᱨ ᱜᱟᱱᱰᱮ ᱟᱨ ᱵᱮᱝᱜᱟᱵᱟᱫᱽ ᱢᱤᱞᱟᱹᱣ ᱛᱮ 105 ᱡᱚᱱᱟ᱾ ᱟᱪᱪᱷᱟ᱾ ᱦᱮᱸ, ᱟᱨ ᱚᱸᱰᱮ ᱵᱟᱠᱚ ᱵᱚᱞᱚ ᱦᱚᱪᱚ ᱠᱟᱛᱮ ᱴᱷᱮᱞᱟᱣ ᱠᱟᱛᱮ ᱟᱞᱮ ᱠᱚ ᱫᱚᱞᱮ ᱵᱚᱞᱚ ᱤᱭᱟᱹᱭᱮᱱᱟ᱾ ᱟᱫᱚ ᱟᱱᱫᱳᱞᱚᱱ ᱚᱠᱛᱮ ᱨᱮ ᱟᱢ ᱜᱩᱨᱩᱡᱤ ᱥᱟᱶᱛᱮ ᱚᱠᱟ ᱠᱚᱨᱮᱢ ᱫᱟᱬᱟ ᱞᱮᱫᱟ? ᱟᱱᱫᱳᱞᱚᱱ ᱜᱩᱨᱩᱡᱤ ᱫᱚ ᱡᱟᱦᱟᱸ ᱡᱟᱦᱟᱸ ᱜᱮ ᱢᱤᱴᱤᱝ ᱮ ᱢᱮᱱᱮᱫ ᱛᱟᱦᱮᱸᱜᱼᱟ, ᱚᱸᱰᱮ ᱜᱚᱴᱟ ᱫᱟᱬᱟ ᱟᱠᱟᱜᱼᱟ᱾ ᱜᱚᱴᱟ᱾ ᱦᱮᱸ᱾ ᱚᱠᱟ ᱠᱚ ᱫᱚ ᱜᱚᱴᱟ ᱫᱚ? ᱜᱚᱴᱟ ᱫᱚ ᱵᱤᱪᱟᱹᱨ ᱵᱟᱹᱭᱥᱤ ᱢᱟ ᱠᱷᱟᱹᱨ ᱟᱞᱮ ᱢᱮᱢᱵᱟᱨ ᱠᱚ ᱥᱮ ᱟᱛᱳ ᱨᱮᱱ ᱡᱟᱱᱛᱟ ᱥᱟᱶᱛᱮ, ᱟᱨ ᱢᱤᱴᱤᱝ ᱫᱚ ᱨᱟᱸᱪᱤ ᱦᱚᱸᱧ ᱪᱟᱞᱟᱣ ᱟᱠᱟᱱᱟ, ᱟᱨ ᱡᱟᱦᱟᱸ ᱡᱟᱦᱟᱸ ᱜᱮ ᱢᱤᱴᱤᱝ ᱦᱩᱭ ᱠᱟᱱ ᱚᱸᱰᱮ ᱚᱸᱰᱮ ᱜᱚᱴᱟ ᱫᱷᱟᱱᱵᱟᱫᱽ, ᱜᱤᱨᱤᱰᱤ, ᱟᱨ ᱱᱤᱛᱤᱧ ᱦᱟᱲᱟᱢ ᱮᱱᱟ, ᱟᱨ ᱢᱟᱱᱮ ᱫᱩᱢᱠᱟᱹ ᱜᱚᱴᱟ ᱜᱮ ᱢᱤᱴᱤᱝ ᱤᱧ ᱴᱮᱠᱟᱣ ᱟᱠᱟᱫᱼᱟ᱾ ᱜᱚᱴᱟ ᱜᱮ ᱢᱟᱱᱮ ᱢᱤᱴᱤᱝ ᱮᱢ ᱪᱟᱞᱟᱜ ᱠᱟᱱ ᱛᱟᱦᱮᱱᱟ? ᱠᱟᱱ ᱛᱟᱦᱮᱱᱟ, ᱦᱮᱸ᱾ ᱡᱮᱭᱥᱮ ᱡᱩᱞᱩᱥ ᱦᱟᱸᱰᱮ ᱱᱚᱰᱮ ᱫᱩᱢᱠᱟᱹ ᱨᱮ ᱦᱩᱭᱱᱟ, ᱚᱸᱰᱮ ᱞᱮ ᱪᱟᱞᱟᱜ ᱠᱟᱱᱟ 2 ᱯᱷᱮᱵᱽᱨᱩᱣᱟᱨᱤ᱾ ᱯᱷᱮᱵᱽᱨᱩᱣᱟᱨᱤ᱾ ᱫᱷᱟᱱᱵᱟᱫᱽ 4 ᱯᱷᱮᱵᱽᱨᱩᱣᱟᱨᱤ᱾ ᱦᱮᱸ, 4 ᱯᱷᱮᱵᱽᱨᱩᱣᱟᱨᱤ᱾ 4 ᱢᱟᱨᱪ ᱜᱤᱨᱤᱰᱤ᱾ 4 ᱢᱟᱨᱪ ᱜᱤᱨᱤᱰᱤ ᱨᱮ? ᱜᱤᱨᱤᱰᱤ᱾ ᱵᱚᱞᱮ ᱦᱟᱨ ᱢᱤᱴᱤᱝ ᱨᱮ ᱟᱢ ᱫᱚᱢ ᱪᱟᱞᱟᱜ ᱠᱟᱱ ᱛᱟᱦᱮᱱᱟ? ᱪᱟᱞᱟᱜ ᱠᱟᱱ ᱛᱟᱦᱮᱱᱟᱹᱧ, ᱦᱮᱸ᱾ ᱟᱪᱪᱷᱟ᱾ ᱟᱨ ᱱᱤᱛ ᱫᱚ ᱠᱳᱭ ᱯᱮᱱᱥᱚᱱ ᱜᱮ ᱦᱟᱲᱟᱢ ᱮᱱᱟᱹᱧ, ᱵᱟᱹᱧ, ᱱᱤᱛ ᱦᱚᱸ ᱵᱟᱦᱨᱮ ᱥᱮᱫ ᱯᱨᱟᱭᱵᱷᱮᱴ ᱯᱷᱨᱚᱢ ᱨᱤᱧ ᱛᱟᱦᱮᱸ ᱠᱟᱱᱟ, ᱚᱱᱛᱮᱧ ᱛᱟᱦᱮᱱᱟ, ᱵᱟᱹᱧ ᱤᱭᱟᱹ ᱠᱟᱜᱼᱟ᱾ ᱟᱫᱚ ᱱᱤᱛᱚᱜ ᱫᱚᱨᱠᱷᱟᱥ ᱮᱢᱟ ᱟᱨ ᱤᱧ ᱫᱟᱭᱟ ᱠᱟᱛᱮ ᱱᱚᱣᱟ ᱯᱮ ᱧᱟᱢ ᱦᱚᱪᱚᱭᱤᱧᱟ, ᱵᱩᱡᱩᱨᱜᱽ ᱦᱚᱲᱤᱧ ᱦᱩᱭᱱᱟ᱾ ᱦᱮᱢᱚᱱᱛ ᱥᱚᱨᱮᱱ ᱢᱩᱠᱷᱭᱚᱢᱚᱱᱛᱨᱤ ᱴᱷᱮᱱ ᱟᱢ ᱱᱚᱣᱟ ᱠᱟᱛᱷᱟᱢ ᱫᱚᱦᱚᱭᱮᱫᱟ? ᱦᱮᱸ᱾ ᱦᱮᱢᱚᱱᱛ ᱥᱚᱨᱮᱱ ᱢᱩᱠᱷᱭᱚᱢᱚᱱᱛᱨᱤ ᱪᱮᱫ ᱮᱢ ᱢᱮᱛᱟᱭᱟ? ᱢᱮᱛᱟᱭᱟᱹᱧ, "ᱥᱟᱦᱮᱵᱽ, ᱤᱧ ᱫᱚ ᱟᱢᱟᱜ ᱟᱱᱫᱳᱞᱚᱱᱠᱟᱨᱤ ᱟᱨ ᱟᱢ ᱥᱚᱦᱭᱳᱜᱽ ᱞᱟᱹᱜᱤᱫ ᱛᱮ ᱡᱚᱱᱛᱟ ᱯᱨᱚᱛᱤ ᱦᱚᱸ ᱜᱚᱴᱟ ᱮᱨᱤᱭᱟᱹᱧ ᱫᱟᱬᱟ ᱵᱟᱛᱞᱟᱣ ᱟᱠᱚ ᱠᱟᱱ ᱛᱟᱦᱮᱸ, ᱵᱩᱡᱷᱟᱹᱣ ᱠᱚ, ᱵᱷᱳᱴ ᱳᱴ ᱨᱮᱦᱚᱸ ᱟᱨ ᱠᱚ ᱤᱭᱟᱹ ᱥᱮ ᱢᱤᱴᱤᱝ ᱤᱭᱟᱹ ᱞᱟᱹᱜᱤᱫ ᱛᱮᱦᱚᱸ ᱚᱸᱰᱮᱧ ᱫᱟᱹᱲ ᱫᱷᱩᱯᱮᱫ ᱛᱟᱦᱮᱸᱜᱼᱟ ᱯᱩᱨᱟᱹ᱾" ᱦᱮᱢᱚᱱᱛ ᱥᱚᱨᱮᱱ ᱟᱡ ᱵᱟᱵᱟ ᱥᱤᱵᱩ ᱥᱚᱨᱮᱱ ᱥᱟᱞᱟᱜ ᱮᱢ ᱧᱟᱯᱟᱢ ᱵᱟᱲᱟ ᱞᱮᱱᱟ? ᱦᱮᱸ, ᱧᱟᱯᱟᱢ᱾ ᱟᱫᱚ ᱪᱮᱫ ᱮ ᱢᱮᱛᱟᱜ ᱢᱮ ᱛᱟᱦᱮᱱᱟ ᱩᱱᱤ? ᱩᱱᱤ ᱢᱮᱱᱫᱟ, "ᱟᱱᱫᱳᱞᱚᱱ ᱯᱮ, ᱟᱯᱮ ᱫᱚ ᱱᱚᱣᱟ ᱨᱮᱭᱟᱜ ᱦᱟᱸᱜ ᱯᱮ ᱤᱭᱟᱹᱭᱟ, ᱯᱷᱟᱭᱫᱟ ᱯᱮ ᱧᱟᱢ ᱜᱮᱭᱟ᱾ ᱧᱟᱢ ᱜᱮᱭᱟ ᱯᱷᱟᱭᱫᱟ᱾" ᱦᱮᱸ᱾ ᱦᱮᱸ᱾ ᱜᱚᱴᱟ ᱩᱱᱤ ᱥᱟᱨᱟ ᱦᱚᱸ ᱢᱤᱞᱟᱹᱣ ᱜᱮ, ᱩᱱᱠᱩ ᱵᱟᱵᱲᱮ ᱠᱚ ᱚᱲᱟᱜ ᱫᱟᱥᱟᱣ ᱩᱱ ᱨᱮᱦᱚᱸ ᱞᱮ ᱪᱟᱞᱟᱣ ᱞᱮᱱᱟ ᱱᱚᱛᱮ ᱠᱷᱚᱡ ᱦᱚᱸ᱾ ᱥᱟᱞᱠᱷᱟᱱ ᱥᱚᱨᱮᱱ ᱞᱮ ᱤᱫᱤ ᱞᱮᱫ ᱞᱮᱭᱟ᱾ ᱩᱱ ᱨᱮᱦᱚᱸ ᱟᱞᱮ ᱫᱚ ᱛᱟᱭᱚᱢ ᱧᱚᱜ ᱛᱮ ᱠᱚ ᱚᱱᱟ ᱯᱷᱮᱰ ᱨᱮᱱ ᱠᱚ ᱫᱟᱥᱟᱣ ᱤᱭᱟᱹ ᱠᱮᱫᱟ᱾ ᱤᱱᱟᱹ ᱛᱟᱭᱚᱢ ᱠᱷᱚᱡ ᱟᱞᱮ ᱫᱚ ᱰᱩᱜᱰᱩᱜᱤᱭᱟᱹ ᱜᱮ ᱵᱟᱡᱟᱣ ᱤᱭᱟᱹᱭᱮᱱᱟ, ᱡᱟᱦᱟᱸ ᱛᱮᱜᱮ ᱪᱟᱞᱟᱜ ᱰᱩᱜᱰᱩᱜᱤᱭᱟᱹ ᱵᱟᱡᱟᱣ ᱠᱟᱛᱮ᱾ ᱢᱟᱱᱮ, ᱚᱠᱚᱭᱟᱜ ᱚᱲᱟᱜ ᱠᱚ ᱫᱟᱥᱟᱣ ᱞᱮᱫᱟ? ᱪᱮᱫ ᱞᱟᱹᱜᱤᱫ ᱠᱚ ᱫᱟᱥᱟᱣ ᱞᱮᱫᱟ ᱠᱚ ᱪᱮᱫ? ᱵᱟᱵᱲᱮ, ᱵᱟᱵᱲᱮ᱾ ᱪᱮᱫ ᱞᱟᱹᱜᱤᱫ ᱠᱚ ᱫᱟᱥᱟᱣ ᱠᱮᱫ ᱛᱟᱠᱚᱣᱟ? ᱚᱲᱟᱜ ᱪᱮᱫ ᱞᱟᱹᱜᱤᱫ ᱠᱚ ᱫᱟᱥᱟᱣ ᱞᱮᱫᱟ? ᱫᱟᱥᱟᱣ ᱞᱮᱫᱟ ᱠᱚ ᱜᱩᱨᱩᱡᱤ ᱨᱮᱱ ᱟᱡ ᱵᱟᱵᱟ ᱢᱟᱦᱟᱡᱟᱱ ᱠᱚ ᱠᱟᱱᱟ, ᱵᱟᱵᱲᱮ ᱠᱚ ᱛᱟᱦᱮᱸ ᱠᱟᱱᱟ ᱠᱚ, ᱜᱚᱡ ᱞᱮᱫᱮᱭᱟ᱾ ᱟᱪᱪᱷᱟ᱾ ᱦᱮᱸ, ᱚᱱᱟ ᱵᱤᱨᱳᱫᱷ ᱨᱮᱜᱮ ᱚᱱᱟ ᱠᱚ ᱮᱨᱤᱭᱟᱹ ᱨᱮᱱ ᱦᱚᱲ ᱞᱟᱹᱭ ᱠᱟᱛᱮ ᱠᱚ ᱫᱟᱥᱟᱣ ᱠᱮᱫᱟ᱾ ᱟᱞᱮ ᱱᱚᱛᱮ ᱪᱟᱞᱟᱜ ᱫᱚᱠᱚ ᱠᱚᱢᱯᱞᱤᱴ ᱠᱮᱫᱟ᱾ ᱚᱸᱰᱮ ᱫᱟᱥᱟᱣ ᱮᱱᱟ, ᱱᱚᱛᱮ ᱠᱷᱚᱡ ᱜᱟᱱᱰᱤ ᱵᱮᱸᱜᱟᱵᱟᱫᱽ ᱠᱷᱚᱡ ᱞᱮ ᱪᱟᱞᱟᱜ ᱠᱟᱱ, ᱤᱱᱟᱹᱜ ᱛᱮᱢᱟ ᱚᱱᱛᱮ ᱢᱟᱠᱚ ᱤᱭᱟᱹ ᱠᱮᱫᱟ, ᱫᱟᱥᱟᱣ ᱠᱮᱫᱟ ᱚᱲᱟᱜ ᱵᱟᱵᱲᱮᱭᱟᱜ᱾ ᱩᱱᱤ ᱵᱟᱵᱲᱮ ᱡᱟᱦᱟᱸᱭ ᱥᱤᱵᱩ ᱥᱚᱨᱮᱱ ᱨᱮᱱ ᱟᱡ ᱵᱟᱵᱟᱭ ᱜᱚᱡ ᱞᱮᱫᱮ᱾ ᱞᱮᱫᱮ, ᱦᱮᱸ, ᱦᱮᱸ᱾ ᱩᱱᱤᱭᱟᱜ ᱚᱲᱟᱜ ᱠᱚ ᱫᱟᱥᱟᱣ ᱠᱮᱫᱟ᱾ ᱫᱟᱥᱟᱣ ᱠᱮᱫᱟ, ᱦᱮᱸ᱾ ᱟᱪᱪᱷᱟ, ᱚᱱᱟ ᱛᱚ ᱠᱚ ᱯᱩᱨᱟᱹ ᱵᱚᱥᱛᱤ ᱠᱚ ᱛᱤᱱᱟᱹᱜ ᱯᱟᱸᱪ, ᱥᱟᱛ, ᱟᱴ ᱚᱲᱟᱜ ᱪᱚ ᱛᱤᱱᱟᱹᱜ ᱪᱚ ᱛᱟᱦᱮᱸ ᱠᱟᱱᱟ᱾ ᱦᱮᱸ᱾ ᱦᱮᱸ, ᱪᱮ 8-10 ᱚᱲᱟᱜ, ᱚᱱᱟ ᱥᱟᱱᱟᱢ ᱩᱱᱠᱩ ᱫᱟᱥᱟᱣ ᱠᱮᱫᱟ ᱵᱟᱵᱲᱮᱭᱟᱜ ᱫᱚ᱾ ᱛᱚ ᱚᱱᱟ ᱚᱠᱛᱚ ᱨᱮᱫᱚ ᱢᱟᱦᱟᱡᱚᱱ ᱠᱚᱣᱟᱜ ᱟᱹᱰᱤ ᱫᱟᱵᱫᱟᱵᱤ ᱛᱟᱦᱮᱸ ᱠᱟᱱᱟ᱾ ᱟᱹᱰᱤ ᱟᱸᱴ ᱫᱟᱵᱫᱟᱵᱤ ᱛᱟᱦᱮᱸ ᱠᱟᱱᱟ᱾ ᱟᱨ ᱢᱟᱦᱟᱡᱚᱱ ᱫᱟᱵᱫᱟᱵᱤ ᱨᱮᱜᱮ ᱜᱩᱨᱩᱡᱤ ᱟᱡ ᱵᱟᱵᱟ ᱫᱚᱠᱚ ᱜᱚᱡ ᱞᱮᱫᱮᱭᱟ᱾ ᱚᱱᱟ ᱨᱮᱜᱮ ᱩᱱᱤ ᱫᱚᱭ ᱤᱭᱟᱹ ᱠᱮᱫᱟ, ᱟᱱᱫᱳᱞᱚᱱ ᱮ ᱥᱩᱨᱩ ᱠᱮᱫᱟ ᱜᱩᱨᱩᱡᱤ᱾ ᱦᱚᱲᱮ ᱥᱚᱝᱜᱚᱴᱷᱚᱱ ᱠᱮᱫ ᱠᱚᱣᱟ᱾ ᱦᱚᱲᱮ ᱥᱚᱝᱜᱚᱴᱷᱚᱱ ᱠᱮᱫ ᱠᱚᱣᱟ᱾ ᱟᱨ ᱚᱱᱟ ᱵᱟᱵᱲᱮᱭᱟᱜ ᱟᱞᱮ ᱪᱟᱞᱟᱜ ᱛᱮᱫᱚ ᱚᱱᱛᱮ ᱠᱚ ᱫᱚᱠᱚ ᱵᱟᱨᱟᱵᱟᱨᱤ ᱠᱮᱫᱟ ᱠᱚ ᱫᱟᱥᱟᱣ ᱠᱟᱛᱮ᱾ ᱟᱞᱮ ᱦᱚᱸᱞᱮ ᱛᱤᱭᱟᱹᱜ ᱞᱮᱫ ᱜᱮᱭᱟ᱾ ᱟᱫᱚ ᱟᱫᱚ ᱠᱚ ᱫᱷᱟᱥᱟᱣ ᱠᱟᱛᱮ ᱠᱚ ᱤᱭᱟᱹᱭᱮᱱᱟ᱾ ᱱᱚᱛᱮ ᱠᱷᱚᱡ ᱡᱷᱟᱞᱟᱠᱰᱤ ᱠᱷᱚᱡ ᱪᱟᱞᱟᱜ ᱫᱚ ᱞᱮᱴ ᱞᱟᱜᱟᱣ ᱮᱱᱟ, ᱚᱸᱰᱮ ᱡᱚᱞᱫᱤ, ᱚᱱᱟ ᱥᱩᱨ ᱨᱮᱱ ᱫᱚ ᱡᱚᱞᱫᱤ ᱠᱚ ᱤᱭᱟᱹ ᱠᱮᱫᱟ, ᱫᱷᱟᱥᱟᱣ ᱤᱭᱟᱹ ᱠᱮᱫᱟ ᱠᱚ᱾ ᱟᱪᱪᱷᱟ, ᱟᱢ ᱜᱩᱨᱩᱡᱤᱭᱟᱜ ᱢᱤᱴᱤᱝ ᱨᱮ ᱚᱠᱟ ᱠᱚᱨᱮᱢ ᱪᱟᱞᱟᱜ ᱠᱟᱱ ᱛᱟᱦᱮᱱᱟ? ᱪᱟᱞᱟᱣ ᱠᱟᱹᱱᱟᱹᱧ ᱫᱷᱟᱱᱵᱟᱫᱽ, ᱜᱤᱨᱤᱰᱤ, ᱫᱩᱢᱠᱟᱹ ᱟᱨ ᱨᱟᱸᱪᱤ ᱦᱚᱸᱧ ᱪᱟᱞᱟᱣ ᱠᱟᱱᱟ᱾ ᱵᱚᱞᱮ ᱡᱟᱵ ᱜᱮ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱢᱤᱴᱤᱝ ᱛᱟᱦᱮᱱ ᱠᱟᱱ ᱛᱟᱦᱮᱱᱟ, ᱚᱸᱰᱮᱢ ᱪᱟᱞᱟᱜ ᱠᱟᱱ ᱛᱟᱦᱮᱱᱟ᱾ ᱪᱟᱞᱟᱜ ᱠᱟᱱ ᱛᱟᱦᱮᱱᱟ᱾ ᱟᱨ ᱡᱷᱟᱲᱠᱷᱚᱸᱰ ᱟᱞᱟᱜᱽ ᱨᱟᱡᱽ ᱞᱟᱹᱜᱤᱫ ᱛᱮ ᱡᱟᱵ ᱟᱱᱫᱳᱞᱚᱱ ᱨᱮᱭᱟᱜ ᱜᱷᱳᱥᱱᱟ ᱦᱩᱭᱩᱜ ᱠᱟᱱ ᱛᱟᱦᱮᱱᱟ, ᱩᱱ ᱚᱠᱛᱚ ᱨᱮᱦᱚᱸ ᱟᱢ ᱫᱚ ᱦᱮᱸ᱾ ᱟᱹᱰᱤ ᱵᱟᱲ ᱪᱟᱲ ᱠᱟᱛᱮ ᱦᱤᱥᱟᱹᱢ ᱦᱟᱛᱟᱣᱮᱫ ᱛᱟᱦᱮᱱᱟ᱾ ᱦᱟᱛᱟᱣᱮᱫ ᱛᱟᱦᱮᱱᱟᱹᱧ, ᱟᱨᱮᱢ ᱛᱟᱦᱮᱱ ᱠᱟᱱ ᱛᱟᱦᱮᱱᱟ ᱞᱟᱦᱟᱨᱮ᱾ ᱞᱟᱦᱟᱨᱮ᱾ ᱟᱫᱚ ᱚᱱᱟ ᱡᱷᱟᱲᱠᱷᱚᱸᱰ ᱵᱚᱱᱫ ᱨᱮᱭᱟᱜ ᱠᱚ ᱟᱦᱣᱟᱱ ᱞᱮᱫᱟ, ᱩᱱ ᱨᱮᱜᱮ ᱟᱯᱮ ᱫᱚ ᱡᱮᱞ ᱯᱮ ᱪᱟᱞᱟᱣ ᱞᱮᱱᱟ? ᱦᱮᱸ, ᱡᱮᱞ᱾ ᱟᱪᱪᱷᱟ᱾ ᱡᱮᱞ 1 ᱢᱟᱹᱦᱱᱟᱹ 5 ᱫᱤᱱ ᱯᱩᱨᱟᱹᱱᱟ ᱡᱮᱞ ᱨᱮᱞᱮ ᱵᱚᱞᱚ ᱟᱠᱟᱱᱟ᱾ ᱜᱤᱨᱤᱰᱤ ᱨᱮ? ᱜᱤᱨᱤᱰᱤ᱾ ᱚ, ᱜᱤᱨᱤᱰᱤ ᱡᱮᱞ ᱨᱮᱯᱮ ᱛᱟᱦᱮᱸ ᱞᱮᱱᱟ? ᱦᱮᱸ᱾ 1 ᱢᱟᱹᱦᱱᱟᱹ 5 ᱫᱤᱱ? 5 ᱫᱤᱱ᱾ ᱟᱨ ᱚᱱᱛᱮ ᱠᱷᱚᱡ ᱫᱚᱠᱚ ᱰᱷᱟᱠᱟ ᱨᱩᱣᱟᱹᱲ ᱞᱮᱭᱟ, ᱮᱠᱫᱚᱢ ᱱᱚᱛᱮ ᱠᱷᱚᱡ ᱡᱚᱵᱚᱨᱡᱚᱥᱛᱤ ᱠᱟᱛᱮ ᱞᱮ ᱴᱷᱮᱞᱟᱣ ᱤᱭᱟᱹ ᱠᱟᱛᱮ ᱞᱮ ᱵᱚᱞᱚᱭᱮᱱᱟ᱾ ᱥᱟᱞᱠᱷᱟᱱ ᱥᱚᱨᱮᱱ ᱵᱤᱫᱷᱟᱭᱚᱠ ᱦᱚᱸᱭ ᱛᱟᱦᱮᱸ ᱠᱟᱱᱟ, ᱮᱠᱫᱚᱢ ᱡᱚᱵᱚᱨᱡᱚᱥᱛᱤ ᱴᱷᱮᱞᱟᱣ ᱠᱟᱛᱮ ᱞᱮ ᱤᱭᱟᱹᱭᱮᱱᱟ᱾ ᱚᱱᱛᱮ ᱠᱷᱚᱡ ᱫᱚ ᱯᱩᱞᱤᱥ ᱠᱚ ᱴᱷᱮᱞᱟᱣ ᱨᱩᱣᱟᱹᱲᱮᱫ ᱞᱮ ᱛᱟᱦᱮᱸᱫ, ᱢᱮᱱᱠᱷᱟᱱ ᱮᱠᱫᱚᱢ ᱵᱚᱱᱫ ᱢᱮ, ᱵᱚᱱᱫ ᱢᱮ᱾ ᱟᱞᱮ ᱞᱮ ᱵᱚᱞᱚᱭᱮᱱᱟ 1 ᱢᱟᱹᱦᱱᱟᱹ 5 ᱫᱤᱱ ᱨᱮ᱾ ᱟᱞᱮ ᱞᱮ ᱚᱰᱚᱠ ᱠᱟᱱᱟ᱾ ᱟᱨ ᱠᱷᱩᱵ ᱱᱟᱨᱟ ᱟᱱᱫᱟᱨ ᱵᱷᱤᱛᱨᱤ ᱨᱮ᱾ ᱟᱫᱚ ᱚᱱᱟ ᱚᱠᱛᱮ ᱪᱮᱫ ᱞᱮᱠᱟ ᱱᱟᱨᱟ ᱯᱮ ᱞᱟᱜᱟᱣᱮᱫ ᱛᱟᱦᱮᱱᱟ? ᱱᱟᱨᱟ ᱫᱚ ᱚᱱᱟ ᱠᱚ ᱠᱷᱤᱞᱟᱹᱯ ᱜᱮ, ᱪᱮᱫ ᱞᱮᱠᱟ ᱮᱱᱛᱮ, ᱪᱮᱫ ᱞᱮᱠᱟ ᱱᱟᱨᱟᱢ ᱫᱤᱥᱟᱹᱭᱮᱫᱟ? ᱟᱪᱪᱷᱟ, ᱡᱚᱢ ᱦᱚᱸ ᱚᱠᱟ ᱫᱚ ᱵᱟᱝ ᱤᱭᱟᱹᱜ ᱠᱟᱛᱮ ᱚᱱᱟ ᱨᱮᱦᱚᱸ ᱞᱮ ᱵᱤᱨᱳᱫᱮᱫ ᱛᱟᱦᱮᱸᱜᱼᱟ᱾ ᱡᱚᱢ, ᱦᱮᱸ, ᱟᱫᱚ ᱵᱟᱹᱲᱦᱤᱭᱟᱹ ᱧᱚᱜ ᱛᱮᱠᱚ ᱵᱮᱱᱟᱣ ᱠᱮᱫᱟ ᱟᱨ ᱡᱟᱫᱟ ᱡᱟᱫᱟ, ᱛᱷᱚᱲᱟ ᱡᱚᱢ ᱫᱚ ᱵᱟᱝ᱾ ᱦᱮᱸ, ᱮᱛᱮ ᱯᱩᱨᱟᱹ᱾ ᱟᱨ ᱡᱮᱞᱟᱨ ᱥᱟᱦᱮᱵ ᱪᱳᱨ ᱦᱟᱭ, ᱪᱳᱨ ᱦᱟᱭ, ᱚᱱᱟ ᱠᱚᱜᱮ ᱪᱮᱫ ᱠᱚᱪᱚ᱾ ᱡᱮᱞᱟᱨ ᱥᱟᱦᱮᱵ, ᱩᱱᱤᱭᱟᱜ ᱦᱚᱸ ᱰᱤᱯᱴᱤ ᱛᱟᱦᱮᱱᱟ, ᱡᱮᱞᱟᱨ ᱥᱟᱦᱮᱵ ᱢᱤᱫ ᱢᱚᱸᱰᱟ ᱢᱚᱸᱰᱟ, ᱩᱱᱨᱮ ᱡᱮᱞᱟᱨ ᱥᱟᱦᱮᱵ ᱪᱳᱨ ᱦᱟᱭ ᱠᱮᱭᱟ, ᱚᱱᱟ ᱪᱮᱫ ᱠᱚᱪᱚ ᱞᱮ ᱱᱟᱨᱟᱭᱮᱫ ᱛᱟᱦᱮᱸᱜᱼᱟ, ᱵᱟᱹᱧ ᱫᱤᱥᱟᱹ ᱴᱷᱤᱠ ᱮᱫᱟ᱾ ᱟᱨ ᱥᱟᱱᱟᱢ ᱜᱮ ᱤᱭᱟᱹ ᱮᱠᱫᱚᱢ ᱚᱱᱠᱟ ᱠᱚ ᱪᱟᱯᱮ ᱪᱩᱯᱮ ᱤᱭᱟᱹ ᱠᱮᱫ ᱠᱚ᱾ ᱡᱮᱞᱟᱨ ᱥᱟᱦᱮᱵᱟᱜ ᱦᱚᱸ ᱰᱤᱯᱴᱤ ᱛᱟᱦᱮᱸ ᱠᱟᱱ ᱛᱟᱭᱟ, ᱨᱳᱡᱽ ᱩᱱᱤ ᱤᱭᱟᱹᱭᱮᱫ ᱛᱟᱦᱮᱸ ᱥᱩᱵᱟᱹ ᱥᱟᱢ ᱠᱚ᱾ ᱡᱟᱦᱟᱸᱭ ᱢᱤᱫ ᱴᱟᱭᱤᱢ ᱜᱮ ᱞᱮᱠᱷᱟᱭᱮᱫ ᱞᱮ ᱩᱱᱤ ᱫᱚ, ᱟᱨ ᱥᱟᱱᱟᱢ ᱵᱟᱨ ᱴᱟᱭᱤᱢ ᱞᱮᱠᱷᱟᱜ ᱠᱟᱱ ᱛᱟᱦᱮᱸ, ᱥᱮᱛᱟᱜ ᱥᱮᱫ ᱟᱹᱭᱩᱵ ᱥᱮᱫ᱾ ᱟᱪᱪᱷᱟ, ᱟᱫᱚ ᱡᱚᱢ ᱫᱚ ᱴᱷᱤᱠ ᱠᱚ ᱮᱢᱟ ᱯᱮ ᱠᱟᱱ ᱛᱟᱦᱮᱱᱟ? ᱦᱮᱸ, ᱡᱚᱢ ᱨᱮᱭᱟᱜ ᱦᱚᱸᱞᱮ ᱵᱤᱨᱳᱫ ᱠᱮᱫᱟ, ᱛᱟᱭᱚᱢ ᱛᱮ ᱴᱷᱤᱠ ᱧᱚᱜ ᱠᱚ ᱵᱮᱱᱟᱣ ᱤᱭᱟᱹ ᱠᱮᱫᱟ, ᱵᱟᱝᱠᱷᱟᱱ ᱫᱚᱠᱚ ᱡᱚᱢ ᱨᱮᱦᱚᱸ ᱠᱚ ᱤᱭᱟᱹᱭᱮᱫ ᱞᱮ ᱛᱟᱦᱮᱸᱜᱼᱟ᱾ ᱟᱨ ᱛᱟᱠᱞᱤᱯ ᱮᱫ ᱛᱟᱦᱮᱱᱟ? ᱛᱟᱠᱞᱤᱯ ᱮᱫ ᱞᱮ ᱛᱟᱦᱮᱸᱜᱼᱟ᱾ ᱟᱨ ᱵᱟᱹᱲᱤᱭᱟᱹ ᱛᱮ ᱢᱟ ᱮᱠᱫᱚᱢ ᱯᱩᱨᱟᱹ ᱡᱚᱢ ᱮᱢᱟ ᱞᱮᱯᱮ ᱵᱮᱥᱛᱮ ᱟᱨ ᱵᱟᱹᱲᱦᱤᱭᱟᱹ ᱛᱮ ᱵᱮᱱᱟᱣ ᱠᱟᱛᱮ ᱠᱷᱩᱵ ᱞᱮ ᱤᱭᱟᱹᱭᱮᱫ ᱛᱟᱦᱮᱸᱜᱼᱟ᱾ ᱛᱟᱣ ᱡᱮᱞᱟᱨ ᱥᱟᱦᱮᱵᱽ ᱜᱮ ᱢᱮᱛᱟᱜ ᱠᱚᱣᱟ ᱡᱟᱹᱱᱤᱡ, ᱟᱫᱚ ᱵᱟᱹᱲᱦᱤᱭᱟᱹ ᱛᱮᱠᱚ ᱡᱚᱢ ᱦᱚᱪᱚᱭᱮᱫ ᱞᱮ ᱛᱟᱦᱮᱸᱜ ᱜᱮᱭᱟ᱾ ᱟᱪᱪᱷᱟ, ᱡᱷᱟᱲᱠᱷᱚᱸᱰ ᱟᱱᱫᱳᱞᱚᱱ ᱚᱠᱛᱮ ᱨᱮ ᱚᱠᱟ ᱞᱮᱠᱟ ᱱᱟᱨᱟ ᱠᱚ ᱞᱟᱜᱟᱣᱮᱫ ᱛᱟᱦᱮᱸ? ᱚᱱᱟ ᱚᱠᱛᱮ ᱱᱟᱨᱟ ᱵᱚᱞᱮ, ᱡᱮᱥᱮ ᱢᱟᱱ ᱞᱤᱭᱟ ᱡᱟᱭ, ᱡᱷᱟᱲᱠᱷᱚᱸᱰ ᱟᱱᱫᱳᱞᱚᱱ ᱫᱚ ᱩᱱ ᱫᱚ ᱪᱚᱨᱚᱢ ᱥᱤᱢᱟ ᱨᱮ ᱛᱟᱦᱮᱸ ᱠᱟᱱᱟ, ᱟᱹᱰᱤ ᱡᱳᱨᱥᱳᱨ ᱛᱮ ᱛᱟᱦᱮᱸ ᱠᱟᱱᱟ ᱟᱱᱫᱳᱞᱚᱱ᱾ ᱚᱱᱟ ᱚᱠᱛᱮ ᱨᱮ ᱟᱹᱰᱤ ᱡᱳᱨᱥᱳᱨ᱾ ᱵᱚᱞᱮ, ᱟᱵᱚ ᱠᱚᱨᱮᱱ ᱡᱮ ᱜᱚᱜᱚ ᱦᱚᱲ ᱥᱮ ᱵᱟᱵᱟ ᱦᱚᱲ ᱠᱚ ᱪᱟᱞᱟᱜ ᱠᱟᱱ ᱛᱟᱦᱮᱱᱟ, ᱦᱮᱸ, ᱡᱟᱦᱟᱸ ᱛᱤᱱᱟᱹᱜ ᱞᱚᱞᱚ ᱥᱤᱛᱩᱝ ᱨᱮᱭᱟᱲ ᱨᱟᱵᱟᱝ ᱛᱟᱦᱮᱱ, ᱦᱮᱸ, ᱮᱱᱦᱚᱸ ᱵᱚᱞᱮ ᱢᱤᱴᱤᱝ ᱫᱚᱠᱚ ᱪᱟᱞᱟᱜ ᱠᱟᱱ ᱛᱟᱦᱮᱱᱟ᱾ ᱪᱟᱞᱟᱜ ᱠᱟᱱ ᱛᱟᱦᱮᱱᱟ, ᱦᱮᱸ, ᱦᱮᱸ᱾ ᱟᱫᱚ ᱚᱸᱰᱮ ᱚᱱᱟ ᱚᱠᱛᱮ ᱨᱮ ᱫᱤᱥᱟᱹ ᱜᱚᱫᱚᱜᱼᱟ, ᱦᱮᱸ, ᱵᱚᱞᱮ ᱚᱠᱟ ᱞᱮᱠᱟ ᱱᱟᱨᱟ ᱠᱚ ᱞᱟᱜᱟᱣᱮᱫ ᱛᱟᱦᱮᱱᱟ, ᱵᱚᱞᱮ ᱜᱩᱨᱩᱡᱤᱭᱟᱜ ᱧᱩᱛᱩᱢ ᱥᱤᱵᱩ ᱥᱚᱨᱮᱱ ᱡᱤᱱᱫᱟᱵᱟᱫ, ᱡᱷᱟᱲᱠᱷᱚᱸᱰ ᱢᱩᱠᱛᱤ ᱢᱳᱨᱪᱟ ᱡᱤᱱᱫᱟᱵᱟᱫ, ᱟᱫᱚ ᱵᱟᱵᱚᱱ ᱵᱟᱛᱟᱣᱟ, ᱡᱷᱟᱲᱠᱷᱚᱸᱰ ᱫᱚᱵᱚᱱ ᱦᱟᱛᱟᱣᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱟᱫᱚ ᱵᱟᱵᱚᱱ ᱵᱟᱛᱟᱣᱟ, ᱡᱷᱟᱲᱠᱷᱚᱸᱰ ᱨᱟᱡᱽ ᱵᱚᱱ ᱦᱟᱛᱟᱣᱟ᱾ ᱦᱟᱛᱟᱣᱟ᱾ ᱦᱟᱢ ᱵᱤᱦᱟᱨ ᱢᱮ ᱱᱟᱦᱤ ᱨᱮᱦᱮᱝᱜᱮ, ᱱᱟᱦᱤ ᱨᱮᱦᱮᱝᱜᱮ᱾ ᱟᱫᱚ ᱱᱚᱣᱟ ᱠᱚ ᱠᱟᱛᱷᱟ ᱱᱤᱛ ᱡᱩᱫᱤᱢ ᱫᱤᱥᱟᱹᱭ ᱠᱷᱟᱡ, ᱦᱮᱸ, ᱢᱚᱱᱮ ᱨᱮ ᱟᱹᱰᱤ ᱵᱚᱞᱮ ᱤᱭᱟᱹ ᱵᱩᱡᱷᱟᱹᱜᱼᱟ, ᱫᱩᱠ ᱵᱩᱡᱷᱟᱹᱜᱼᱟ ᱡᱮ ᱵᱚᱞᱮ ᱡᱷᱟᱲᱠᱷᱚᱸᱰ ᱞᱟᱹᱜᱤᱫ ᱛᱤᱱᱟᱹᱜ ᱵᱚᱞᱮ ᱟᱞᱮ ᱞᱮ ᱱᱮᱪᱷᱟᱣᱟᱨ ᱱᱟ, ᱛᱤᱱᱟᱹᱜ ᱟᱞᱮ ᱞᱮ ᱵᱚᱞᱤᱫᱟᱱ ᱮᱢ ᱠᱮᱫᱟ ᱞᱮ, ᱮᱱᱦᱚᱸ ᱵᱚᱞᱮ ᱱᱤᱛ ᱦᱟᱹᱵᱤᱡ ᱟᱞᱮᱭᱟᱜ ᱯᱷᱟᱭᱫᱟ ᱵᱟᱞᱮ ᱧᱟᱢ ᱠᱟᱜᱼᱟ᱾ ᱧᱟᱢ ᱠᱟᱫᱟ, ᱦᱮᱸ᱾ ᱟᱫᱚ ᱱᱚᱣᱟ ᱠᱟᱛᱷᱟ ᱜᱮ ᱵᱚᱞᱮ ᱟᱢ ᱯᱩᱨᱟᱹ ᱡᱤᱱᱫᱜᱤ ᱡᱷᱟᱲᱠᱷᱚᱸᱰ ᱟᱱᱫᱳᱞᱚᱱ ᱨᱮᱢ ᱛᱟᱦᱮᱸᱱ, ᱦᱮᱸ, ᱟᱨᱤᱧ ᱦᱟᱲᱟᱢ ᱦᱟᱲᱟᱢ ᱮᱱᱟᱢ, ᱦᱮᱸ, ᱢᱮᱱᱠᱷᱟᱱ ᱵᱚᱞᱮ ᱱᱤᱛ ᱦᱟᱹᱵᱤᱡ ᱛᱮ ᱟᱢ ᱡᱷᱟᱲᱠᱷᱚᱸᱰ ᱟᱱᱫᱳᱞᱚᱱᱠᱟᱨᱤ ᱨᱮᱭᱟᱜ ᱯᱚᱭᱥᱟ ᱵᱟᱢ ᱧᱟᱢ ᱮᱫᱟ᱾ ᱵᱟᱹᱧ ᱧᱟᱢ ᱠᱟᱫᱟ᱾ ᱟᱨ ᱡᱟᱦᱟᱸᱭ ᱟᱱᱫᱳᱞᱚᱱ ᱨᱮ ᱵᱟᱠᱚ ᱛᱟᱦᱮᱸ ᱠᱟᱱ, ᱩᱱᱠᱩ ᱠᱚ ᱧᱟᱢ ᱮᱫᱟ ᱥᱮ ᱪᱮᱫ? ᱦᱮᱸ, ᱚᱠᱚᱭ ᱪᱚ ᱠᱚ ᱧᱟᱢᱮᱫ ᱠᱟᱱ ᱜᱮᱭᱟ ᱠᱚ, ᱟᱸᱡᱚᱢ ᱵᱟᱲᱟᱭᱟᱹᱧ, ᱟᱨ ᱤᱧ ᱫᱚ ᱵᱟᱝ᱾ ᱟᱢ ᱫᱚ ᱵᱚᱞᱮ, ᱟᱢ ᱟᱥᱞᱤ ᱵᱚᱞᱮ ᱟᱱᱫᱳᱞᱚᱱᱠᱟᱨᱤ ᱠᱟᱱᱟᱢ᱾ ᱠᱟᱹᱨᱤ ᱠᱟᱹᱱᱟᱹᱧ, ᱟᱢ ᱡᱮᱞᱮᱢ ᱵᱚᱞᱚ ᱟᱠᱟᱱᱟ᱾ ᱵᱚᱞᱚ ᱟᱠᱟᱱᱟᱹᱧ᱾ ᱟᱫᱚ ᱛᱤᱱᱟᱹᱜ ᱟᱱᱫᱳᱞᱚᱱ ᱨᱮᱭᱟᱜ ᱢᱟ, ᱚᱱᱟ ᱨᱮᱭᱟᱜ ᱢᱟ ᱯᱨᱚᱠᱨᱤᱭᱟ ᱪᱟᱞᱟᱜ ᱠᱟᱱ ᱛᱟᱦᱮᱸᱱ, ᱟᱫᱚ ᱫᱚᱨᱠᱷᱟᱥᱛ ᱵᱟᱢ ᱮᱢ ᱞᱮᱫᱟ? ᱫᱚᱨᱠᱷᱟᱥᱛ ᱮᱢ ᱜᱮ ᱪᱤᱠᱟ ᱠᱚ ᱜᱟᱲᱵᱟᱲᱟᱣ ᱠᱮᱫᱟ ᱥᱮ ᱪᱤᱠᱟ ᱠᱮᱫᱟ ᱠᱚ, ᱦᱟᱲᱮ ᱵᱤ ᱪᱟᱞᱟᱣ ᱞᱮᱱᱟ ᱥᱮ ᱵᱟᱝ, ᱚᱱᱟ ᱫᱚ ᱚᱦᱚᱧ ᱢᱮᱱ ᱠᱮᱭᱟ᱾ ᱟᱪᱪᱷᱟ᱾ ᱦᱮᱸ᱾ ᱟᱫᱚ ᱜᱩᱨᱩᱡᱤᱢ ᱧᱟᱯᱟᱢ ᱵᱟᱲᱟ ᱞᱮᱫᱮᱭᱟ ᱛᱤᱨᱮ ᱡᱮᱣᱮᱫ ᱮ ᱛᱟᱦᱮᱸ ᱩᱱᱨᱮ? ᱦᱮᱸ, ᱧᱟᱯᱟᱢ ᱜᱮ ᱯᱟᱹᱦᱤᱞ ᱫᱚ᱾ ᱦᱮᱸ, ᱧᱟᱯᱟᱢ ᱜᱮ᱾ ᱟᱫᱚ ᱚᱱᱟ ᱚᱠᱛᱮ ᱨᱮ ᱜᱩᱨᱩᱡᱤ ᱪᱮᱫ ᱢᱮᱛᱟᱢ ᱛᱟᱦᱮᱱᱟ? ᱮᱠᱫᱚᱢ ᱟᱯᱮ ᱴᱷᱤᱠ ᱛᱮ ᱮᱠᱫᱚᱢ ᱤᱭᱟᱹ ᱯᱮ, ᱮᱠᱫᱚᱢ ᱟᱨ ᱦᱚᱲ ᱮᱠ ᱠᱟᱴᱷᱟ ᱜᱮ ᱫᱚᱦᱚᱭ ᱛᱟᱦᱮᱱ ᱯᱮ, ᱮᱠᱫᱚᱢ ᱵᱚᱞᱮ ᱴᱷᱤᱠ ᱜᱮ ᱜᱩᱨᱩᱡᱤ, ᱮᱠᱫᱚᱢ ᱞᱮ ᱮᱠ ᱠᱟᱴᱷᱟ ᱜᱮᱞᱮ ᱫᱚᱦᱚᱱᱟ, ᱮᱠᱫᱚᱢ ᱞᱮ ᱡᱟᱦᱟᱸ ᱥᱮᱫ ᱜᱮ ᱡᱟᱦᱟᱸ ᱨᱮᱢ ᱚᱰᱟᱨ ᱚᱸᱰᱮ ᱜᱮᱞᱮ ᱮᱠᱫᱚᱢ ᱟᱞᱮ ᱪᱟᱞᱟᱜ ᱞᱟᱹᱜᱤᱫ ᱛᱮᱭᱟᱨ ᱜᱮᱭᱟᱞᱮ᱾ ᱢᱟᱦᱟᱡᱟᱱ ᱞᱟᱜᱟ ᱨᱮ ᱥᱟᱱᱟᱢ ᱱᱚᱛᱮ ᱚᱱᱛᱮ ᱠᱷᱚᱡ ᱜᱮ ᱮᱦᱚᱵ ᱞᱮᱱᱟ, ᱱᱚᱛᱮ ᱦᱚᱸ ᱞᱟᱜᱟ ᱤᱭᱟᱹ ᱠᱮᱫ ᱠᱚᱣᱟ ᱢᱟᱦᱟᱡᱟᱱ᱾ ᱦᱚᱲᱟᱜ ᱠᱷᱮᱛ ᱠᱚ ᱢᱟᱦᱟᱡᱟᱱ ᱠᱚ ᱥᱤᱭᱮᱫ ᱠᱟᱱ ᱛᱟᱦᱮᱱᱟ᱾ ᱱᱚᱰᱮ ᱟᱵᱚ ᱴᱷᱮᱡ ᱦᱚᱸ? ᱦᱮᱸ, ᱟᱵᱚ ᱴᱷᱮᱡ ᱦᱚᱸ᱾ ᱚ, ᱠᱟᱹᱥᱤᱰᱤ᱾ ᱱᱚᱰᱮ ᱜᱩᱨᱩᱡᱤ ᱦᱤᱡᱩᱜ ᱠᱟᱱ ᱛᱟᱦᱮᱱᱟ? ᱦᱮᱸ, ᱜᱩᱨᱩᱡᱤ ᱫᱚ ᱱᱚᱰᱮ ᱫᱚ ᱵᱟᱝ, ᱡᱷᱟᱞᱟᱠᱰᱤᱦᱟ᱾ ᱡᱷᱟᱞᱟᱠᱰᱤᱦᱟ᱾ ᱚᱠᱟ ᱠᱚ ᱟᱛᱳᱭ ᱫᱟᱬᱟ ᱟᱠᱟᱫ ᱟᱵᱚ ᱵᱮᱝᱜᱟᱞ ᱯᱨᱚᱠᱷᱚᱸᱰ ᱨᱮ ᱜᱩᱨᱩᱡᱤ? ᱦᱮᱸ, ᱢᱮᱱ ᱢᱮᱱ ᱡᱟᱭᱜᱟ ᱜᱚᱴᱟ ᱫᱚ ᱩᱱᱟᱹᱜ ᱫᱚ ᱴᱟᱭᱤᱢ ᱥᱚᱢᱚᱭ ᱫᱚᱭ ᱧᱟᱢᱟ, ᱚᱸᱰᱮ ᱠᱷᱚᱡ ᱜᱮ ᱵᱤᱪᱟᱹᱨ ᱵᱟᱹᱭᱥᱤ ᱨᱮᱜᱮ ᱥᱟᱱᱟᱢᱮ ᱤᱭᱟᱹ ᱵᱚᱞᱮ ᱠᱟᱛᱷᱟ᱾ ᱟᱨ ᱟᱭᱢᱟ ᱫᱚᱢ ᱦᱮᱡ ᱟᱠᱟᱱᱟ ᱡᱷᱟᱞᱠᱟ? ᱦᱮᱸ, ᱟᱭᱢᱟ ᱫᱚᱢ, ᱦᱮᱸ᱾ ᱟᱸᱡᱚᱢᱟᱹᱧ ᱵᱚᱞᱮ ᱦᱟᱱᱛᱮ ᱛᱟᱹᱨᱤᱭᱟᱹ ᱥᱮᱫ ᱦᱚᱸᱭ ᱪᱟᱞᱟᱣ ᱞᱮᱱᱟ, ᱜᱚᱴᱟ ᱟᱛᱳ ᱜᱮ ᱫᱟᱬᱟᱭᱮᱫ ᱛᱟᱦᱮᱱᱟ ᱜᱩᱨᱩᱡᱤ ᱫᱚ᱾ ᱦᱮᱸ, ᱚᱸᱰᱮ ᱦᱟᱹᱵᱤᱡ ᱫᱚ ᱪᱟᱞᱟᱣ ᱞᱮᱱ ᱜᱮᱭᱟ᱾ ᱚᱸᱰᱮ ᱫᱚ ᱩᱱᱤ ᱪᱮᱫ ᱠᱚ ᱢᱮᱛᱟᱜᱼᱟ, ᱨᱟᱹᱜᱷᱩ ᱥᱚᱨᱮᱱ᱾ ᱦᱮᱸ᱾ ᱟᱨ ᱡᱮᱴᱷᱟ ᱥᱚᱨᱮᱱ ᱨᱮ ᱛᱟᱱᱟᱣ ᱛᱟᱦᱮᱸ ᱠᱟᱱ ᱛᱟᱠᱚ ᱢᱟᱛᱵᱷᱮᱫ᱾ ᱦᱮᱸ, ᱢᱟᱨᱠᱟᱴ ᱨᱮᱭᱟᱜ ᱩᱱᱠᱩ ᱫᱚ᱾ ᱨᱟᱹᱜᱷᱩ ᱮᱠᱮᱞᱮ ᱛᱮ ᱜᱩᱨᱩᱡᱤ ᱥᱟᱞᱟᱜ ᱧᱟᱯᱟᱢ ᱠᱟᱛᱮ ᱱᱚᱛᱮ ᱡᱮᱴᱷᱟ ᱥᱚᱨᱮᱱ ᱜᱮ ᱵᱟᱹᱭᱛᱷᱤ ᱥᱚᱵᱷᱟᱯᱚᱛᱤ ᱛᱟᱦᱮᱸ ᱠᱟᱱᱟ ᱱᱚᱰᱮ᱾ ᱩᱱᱤ, ᱩᱱᱠᱤᱱ ᱤᱭᱟᱹ ᱨᱮ ᱚᱸᱰᱮ ᱦᱟᱹᱵᱤᱡ, ᱚᱱᱟᱛᱮ ᱚᱸᱰᱮ ᱦᱟᱹᱵᱤᱡ ᱜᱩᱨᱩᱡᱤ ᱪᱟᱞᱟᱣ ᱟᱠᱟᱱᱟ᱾ ᱵᱚᱞᱮ ᱡᱷᱟᱞᱠᱟ ᱵᱟᱹᱭᱥᱤ? ᱦᱮᱸ, ᱠᱷᱚᱱ, ᱦᱮᱸ᱾ ᱡᱷᱟᱞᱠᱟ ᱚᱲᱟᱜ ᱦᱟᱹᱵᱤᱡ᱾ ᱦᱮᱸ᱾ ᱦᱮᱸ᱾ ᱡᱷᱟᱞᱠᱟ ᱫᱟᱸᱥᱟᱭ ᱢᱮᱞᱟ ᱫᱚ ᱯᱟᱹᱦᱤᱞ ᱵᱟᱝ ᱦᱩᱭᱩᱜ ᱠᱟᱱ ᱛᱟᱦᱮᱸᱫ, ᱛᱤᱥ ᱠᱷᱚᱱ ᱥᱩᱨᱩ ᱟᱠᱟᱱᱟ? ᱦᱮᱸ, ᱜᱩᱨᱩᱡᱤ ᱵᱟᱫ ᱠᱷᱚᱱ ᱜᱮ, ᱜᱩᱨᱩᱡᱤ ᱟᱱᱫᱳᱞᱚᱱ ᱠᱮᱫᱟ, ᱚᱱᱟ ᱵᱟᱫ ᱠᱷᱚᱱ, ᱟᱱᱫᱳᱞᱚᱱ ᱵᱟᱫ ᱜᱮ ᱡᱷᱟᱲᱠᱷᱚᱸᱰ ᱢᱮᱞᱟ ᱫᱚ ᱵᱚᱞᱮ ᱥᱤᱨᱡᱟᱹᱣ ᱮᱱᱟ᱾ ᱡᱷᱟᱞᱟᱠᱰᱤᱦᱟ ᱨᱮᱭᱟᱜ ᱢᱮᱞᱟ? ᱦᱮᱸ, ᱜᱚᱴᱟ ᱨᱮᱭᱟᱜ, ᱡᱟᱦᱟᱸ ᱡᱟᱦᱟᱸ ᱜᱮ ᱡᱷᱟᱞᱟᱠᱰᱤᱦᱟ ᱨᱮᱫᱚ ᱥᱩᱨ ᱵᱚᱞᱮ ᱨᱮ ᱯᱟᱹᱦᱤᱞ ᱫᱚ ᱛᱤᱱᱛᱚᱛᱩᱞᱤ ᱟᱨ ᱡᱷᱟᱞᱟᱠᱰᱤᱦᱟ ᱱᱚᱛᱮ᱾ ᱯᱟᱹᱦᱤᱞ ᱫᱚ ᱫᱤᱠᱩ ᱯᱩᱥᱤ ᱟᱵᱚ ᱥᱟᱞᱟᱜ ᱠᱚ ᱟᱹᱰᱤ ᱠᱚ ᱱᱟᱦᱟᱪᱟᱨᱮᱫ ᱛᱟᱦᱮᱱᱟ᱾ ᱦᱮᱸ, ᱦᱮᱸ᱾ ᱵᱚᱞᱮ ᱚᱱᱟ ᱤᱭᱟᱹᱛᱮ ᱦᱚᱲ ᱦᱚᱯᱚᱱ ᱫᱚ ᱩᱱᱠᱩ ᱫᱚ ᱵᱟᱠᱚ ᱧᱮᱞ ᱪᱟᱦᱟᱣ ᱠᱟᱱ ᱛᱟᱦᱮᱱᱟ᱾ ᱦᱮᱸ, ᱦᱮᱸ, ᱦᱮᱸ᱾ ᱟᱫᱚ ᱯᱟᱹᱦᱤᱞ ᱢᱟ ᱢᱮᱞᱟ ᱦᱩᱭᱩᱜ ᱠᱟᱱ ᱛᱟᱦᱮᱱᱟ ᱦᱟᱸᱰᱮ, ᱵᱟᱝ? ᱦᱮᱸ᱾ ᱤᱭᱟᱹ ᱨᱮ᱾ ᱢᱟᱱᱡᱩᱨᱤ᱾ ᱢᱟᱱᱡᱩᱨᱤ᱾ ᱦᱮᱸ᱾ ᱟᱫᱚ ᱚᱠᱟ ᱥᱮᱨᱢᱟ ᱠᱷᱚᱱ ᱚᱱᱟ ᱫᱚ ᱥᱩᱨᱩ ᱟᱠᱟᱱᱟ? ᱢᱟᱱᱡᱩᱨᱤ ᱜᱮ ᱤᱭᱟᱹ ᱫᱚ, ᱩᱥᱠᱮ ᱵᱟᱫ ᱫᱚ ᱱᱚᱰᱮ ᱤᱭᱟᱹ ᱱᱟᱦᱟᱜ ᱱᱚᱰᱮ ᱜᱮ ᱟᱵᱚ ᱫᱚ ᱚᱠᱟ ᱥᱟᱞ ᱠᱷᱚᱱ ᱚᱱᱟ ᱵᱟᱹᱧ ᱫᱤᱥᱟᱹᱭᱮᱫᱟ, ᱚᱱᱟ ᱵᱟᱫ ᱠᱷᱚᱱ ᱜᱮ ᱢᱟᱱᱮ ᱱᱚᱰᱮ ᱟᱫᱚ ᱯᱩᱨᱟᱹ ᱵᱟᱹᱭᱥᱤ ᱨᱮ ᱜᱟᱴᱷᱟᱱ ᱮᱱᱟ ᱟᱨ ᱢᱮᱞᱟ ᱥᱮ ᱜᱮ ᱤᱭᱟᱹᱭᱮᱱᱟ᱾ ᱟᱪᱪᱷᱟ, ᱛᱚᱵᱮ ᱟᱢ ᱫᱚ ᱟᱱᱫᱳᱞᱚᱱ ᱚᱠᱛᱮ ᱨᱮ ᱜᱚᱴᱟᱢ ᱫᱟᱬᱟ ᱟᱠᱟᱫ ᱜᱮᱭᱟ? ᱦᱮᱸ, ᱜᱚᱴᱟᱧ ᱫᱟᱬᱟ ᱟᱠᱟᱫ ᱜᱮᱭᱟ᱾ ᱢᱮᱱᱠᱷᱟᱱ ᱱᱤᱛ ᱫᱚ ᱟᱢ ᱫᱚ ᱟᱱᱫᱳᱞᱚᱱ ᱨᱮᱭᱟᱜ ᱯᱚᱭᱥᱟ ᱫᱚ ᱵᱟᱢ ᱧᱟᱢ ᱮᱫᱟ? ᱵᱟᱹᱧ ᱧᱟᱢ ᱟᱠᱟᱫᱟ᱾ ᱦᱮᱸ᱾ ᱞᱟᱥᱴ ᱨᱮ ᱟᱢ ᱱᱚᱣᱟ ᱡᱷᱟᱲᱠᱷᱚᱸᱰ ᱫᱤᱥᱚᱢ ᱨᱮᱱ ᱢᱩᱠᱷᱭᱚᱢᱚᱱᱛᱨᱤ ᱪᱮᱫ ᱮᱢ ᱢᱮᱛᱟᱭᱟ? ᱩᱱᱤ ᱴᱷᱮᱱ ᱟᱹᱨᱡᱤᱭᱟ, ᱤᱧ ᱫᱚ ᱥᱟᱹᱦᱤ ᱦᱚᱲ ᱠᱟᱹᱱᱟᱹᱧ ᱟᱨ ᱯᱟᱹᱦᱤᱞᱟᱜ ᱠᱟᱜᱚᱡᱽ ᱯᱚᱛᱚᱨ ᱦᱚᱸ ᱤᱭᱟᱹ ᱢᱮᱱᱟᱜ ᱠᱷᱟᱡ, ᱡᱮᱞ ᱵᱷᱟᱨᱚ ᱚᱵᱷᱤᱭᱟᱱ ᱯᱩᱨᱟᱱᱟ ᱡᱮᱞ ᱤᱭᱟᱹ ᱨᱮ ᱚᱱᱟ ᱠᱚ ᱪᱟᱞᱟᱣ ᱠᱟᱱᱟ ᱠᱟᱱ ᱜᱮᱭᱟ ᱠᱟᱜᱚᱡᱽ ᱵᱟᱹᱭᱥᱤ ᱛᱮ, ᱚᱸᱰᱮ ᱠᱷᱚᱡ ᱠᱚ ᱪᱮᱫ ᱞᱮᱠᱟ ᱠᱚ ᱤᱭᱟᱹ ᱞᱮᱫᱟ ᱥᱮ ᱵᱟᱝ, ᱮᱱᱛᱮ ᱠᱳᱞ ᱪᱟᱞᱟᱣ ᱛᱤᱭᱟᱹᱜ ᱠᱟᱭ ᱜᱩᱨᱩᱡᱤ ᱴᱷᱮᱡ ᱥᱮ ᱵᱟᱝ, ᱤᱧ ᱫᱚ ᱥᱟᱹᱦᱤ ᱦᱚᱲ ᱠᱟᱱᱟ, ᱜᱟᱞᱟᱛ ᱫᱚ ᱦᱚᱲ ᱫᱚ ᱟᱵᱚ ᱫᱚ ᱵᱟᱝ ᱨᱚᱲᱟ᱾ ᱟᱸᱡᱚᱢ ᱠᱮᱫᱟ ᱯᱮ, ᱱᱩᱭ ᱚᱠᱟ ᱜᱚᱢᱠᱮ ᱛᱟᱦᱮᱸ ᱠᱟᱱ, ᱱᱩᱭ ᱟᱭᱟᱜ ᱢᱚᱪᱟ ᱠᱷᱚᱱ ᱜᱮ ᱞᱟᱹᱭ ᱠᱮᱫᱟ, ᱡᱷᱟᱲᱠᱷᱚᱸᱰ ᱟᱱᱫᱳᱞᱚᱱᱠᱟᱨᱤ ᱛᱟᱦᱮᱸ ᱠᱟᱱᱟ, ᱢᱮᱱᱠᱷᱟᱱ ᱱᱤᱛ ᱦᱟᱹᱵᱤᱡ ᱛᱮ ᱱᱩᱭ ᱫᱚ ᱡᱷᱟᱲᱠᱷᱚᱸᱰ ᱟᱱᱫᱳᱞᱚᱱᱠᱟᱨᱤ ᱨᱮᱭᱟᱜ ᱯᱚᱭᱥᱟ ᱵᱟᱭ ᱧᱟᱢ ᱮᱫᱟ᱾ ᱚᱱᱟ ᱤᱭᱟᱹᱛᱮ ᱢᱩᱠᱷᱭᱚᱢᱚᱱᱛᱨᱤ ᱦᱮᱢᱚᱱᱛ ᱥᱚᱨᱮᱱ ᱠᱷᱚᱡ ᱱᱩᱭᱮ ᱟᱨᱡᱤᱭ ᱫᱚᱦᱚᱭᱮᱫᱟ ᱡᱮ ᱵᱚᱞᱮ ᱱᱩᱭ ᱟᱭᱟᱜ ᱯᱩᱨᱟᱹ ᱡᱤᱱᱫᱮᱜᱤ ᱡᱷᱟᱲᱠᱷᱚᱸᱰ ᱟᱱᱫᱳᱞᱚᱱ ᱨᱮ ᱵᱤᱛᱟᱹᱣ ᱠᱟᱜᱼᱟ, ᱚᱱᱟ ᱤᱭᱟᱹᱛᱮ ᱱᱩᱭ ᱯᱮᱱᱥᱚᱱ ᱧᱟᱢ ᱨᱮᱱ ᱦᱚᱠᱫᱟᱨ ᱠᱟᱱᱟᱭ᱾ ᱟᱨ ᱱᱩᱭ ᱫᱚ ᱡᱮᱞ ᱵᱷᱚᱨᱚ ᱚᱵᱷᱤᱭᱟᱱ ᱨᱮᱦᱚᱸ ᱜᱤᱨᱤᱰᱤ ᱡᱮᱞ ᱨᱮ, ᱡᱮᱞ ᱚᱲᱟᱜ ᱮ ᱵᱚᱞᱚ ᱞᱮᱱᱟ, ᱡᱮᱞ ᱮ ᱛᱟᱦᱮᱸ ᱪᱩᱠᱟᱹᱣ ᱠᱟᱱᱟ᱾ ᱚᱱᱟ ᱤᱭᱟᱹᱛᱮ ᱢᱩᱠᱷᱭᱚᱢᱚᱱᱛᱨᱤ ᱴᱷᱮᱱ ᱠᱷᱚᱱ ᱱᱩᱭᱟᱜ ᱟᱨᱡᱤ ᱢᱮᱱᱟᱜᱼᱟ ᱡᱮ ᱵᱚᱞᱮ ᱯᱮᱱᱥᱚᱱ ᱮ ᱧᱟᱢ ᱢᱟ᱾ ᱢᱟ ᱛᱚᱵᱮ ᱛᱮᱦᱮᱧ ᱫᱚ ᱤᱱᱠᱟ ᱜᱮ, ᱟᱨᱦᱚᱸ ᱱᱚᱝᱠᱟᱱ ᱵᱷᱤᱰᱤᱭᱳ ᱟᱨᱦᱚᱸᱧ ᱟᱹᱜᱩᱭᱟ, ᱟᱨᱦᱚᱸ ᱱᱚᱝᱠᱟᱱ ᱟᱱᱫᱳᱞᱚᱱᱠᱟᱨᱤ ᱥᱟᱞᱟᱜ ᱜᱟᱯᱟᱞᱢᱟᱨᱟᱣ ᱦᱩᱭᱩᱜᱼᱟ᱾ ᱛᱮᱦᱮᱧ ᱫᱚ ᱤᱱᱠᱟ ᱜᱮ, ᱢᱟ ᱡᱚᱛᱚ ᱠᱚ ᱡᱚᱦᱟᱨ᱾ ᱡᱚᱦᱟᱨ᱾